ᱦᱟᱭ ᱜᱟᱭᱤᱥ, ᱟᱨ ᱢᱤᱫᱴᱮᱱ ᱱᱟᱣᱟᱱᱟᱜ ᱵᱷᱤᱰᱤᱭᱳ ᱟᱯᱮ ᱡᱚᱛᱚ ᱠᱚ welcome guys. ᱤᱧ ᱥᱩᱱᱤᱞ ᱟᱨ ᱟᱯᱮ ᱯᱮ ᱧᱮᱞᱮᱫ ᱛᱤᱧ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱭᱤᱥ, ᱮᱵᱷᱨᱤ ᱵᱷᱤᱰᱤᱭᱳ ᱨᱮ ᱟᱯᱮ ᱵᱟᱰᱟᱭ ᱜᱮᱭᱟ ᱯᱮ ᱤᱧᱟᱹᱜ ᱚᱞ ᱥᱟᱱᱛᱟᱞᱤ ᱪᱮᱱᱮᱞ ᱯᱟᱦᱴᱟ ᱥᱮᱱ ᱠᱷᱚᱱ ᱟᱯᱮ ᱤᱱᱯᱷᱚᱨᱢᱮᱥᱚᱱ ᱟᱨ ᱱᱚᱞᱮᱡᱮᱵᱚᱞ ᱠᱟᱛᱷᱟ ᱠᱚᱧ ᱥᱮᱭᱟᱨ ᱜᱮᱭᱟ᱾ ᱛᱚ ᱜᱟᱛᱮ, ᱤᱧ ᱥᱟᱞᱟᱜ ᱡᱟᱦᱟᱸ ᱜᱷᱚᱴᱟᱣ ᱟᱠᱟᱱᱟ, ᱤᱧᱟᱹᱜ ᱡᱟᱦᱟᱸ ᱮᱠᱥᱯᱤᱨᱤᱭᱮᱱᱥ, ᱚᱱᱟᱜᱮ ᱟᱯᱮ ᱴᱷᱮᱱᱤᱧ ᱥᱮᱭᱟᱨ ᱜᱮᱭᱟ᱾ ᱚᱱᱟ ᱟᱸᱡᱚᱢ ᱛᱮ ᱟᱯᱮᱭᱟᱜ ᱦᱚᱸ ᱟᱹᱰᱤ ᱵᱷᱟᱹᱜᱤᱜᱼᱟ ᱡᱮ ᱟᱯᱮ ᱜᱟᱞᱟᱛ ᱥᱮᱫ ᱵᱟᱝ ᱥᱮᱱ ᱠᱟᱛᱮ ᱟᱯᱮ ᱨᱟᱭᱤᱴ ᱥᱮᱫ ᱥᱮᱱᱚᱜ ᱟᱯᱮ᱾ ᱛᱚ ᱚᱱᱟ ᱠᱷᱟᱹᱛᱤᱨ ᱛᱮ ᱟᱯᱮ ᱠᱚᱧ ᱥᱮᱭᱟᱨ ᱟᱯᱮ ᱜᱮᱭᱟ᱾ ᱛᱚ ᱜᱟᱭᱤᱥ, ᱧᱮᱞ ᱯᱮ, ᱤᱭᱩᱴᱩᱵᱽ ᱯᱞᱟᱴᱯᱷᱚᱨᱢ ᱫᱚ ᱤᱱᱠᱟᱱ ᱯᱞᱟᱴᱯᱷᱚᱨᱢ ᱠᱟᱱᱟ, ᱱᱚᱣᱟ ᱱᱚᱰᱮ ᱟᱹᱰᱤ ᱟᱭᱢᱟ ᱦᱚᱲ ᱜᱮ ᱱᱤᱛᱚᱜ ᱵᱷᱤᱰᱤᱭᱳ ᱵᱮᱱᱟᱣ ᱫᱟᱠᱚ᱾ ᱛᱚ ᱱᱚᱣᱟ ᱢᱤᱫᱴᱤᱝ ᱵᱷᱤᱰᱤᱭᱳ ᱥᱮᱭᱟᱨᱤᱝ ᱥᱟᱭᱤᱴ ᱠᱟᱱᱟ᱾ ᱛᱚ ᱱᱚᱰᱮ ᱟᱢ ᱵᱷᱤᱰᱤᱭᱳ ᱥᱮᱭᱟᱨ ᱠᱟᱛᱮ ᱟᱢ ᱢᱟᱱᱤ ᱟᱨᱱ ᱦᱚᱸ ᱫᱟᱲᱮᱭᱟᱜ ᱟᱢ᱾ ᱛᱚ ᱱᱚᱰᱮ ᱱᱚᱝᱠᱟ ᱜᱮ ᱪᱟᱦᱮ ᱮᱰᱩᱠᱮᱥᱚᱱ ᱛᱟᱦᱮᱱ ᱛᱟᱭ, ᱪᱟᱦᱮ ᱮᱰᱩᱠᱮᱥᱚᱱ ᱵᱟᱝ ᱛᱟᱦᱮᱱ ᱛᱟᱭ, ᱱᱚᱰᱮ ᱡᱷᱚᱛᱚ ᱨᱤᱞᱮᱴᱮᱰ ᱦᱚᱲ ᱜᱮ ᱵᱷᱤᱰᱤᱭᱳ ᱵᱮᱱᱟᱣ ᱫᱟᱲᱮᱭᱟᱜᱼᱟ ᱯᱮ᱾ ᱟᱯᱮ ᱚᱠᱟ ᱨᱤᱞᱮᱴᱮᱰ ᱵᱷᱤᱰᱤᱭᱳ ᱨᱮ ᱤᱱᱴᱟᱨᱮᱥᱴ ᱜᱮᱭᱟ ᱯᱮ, ᱟᱯᱮ ᱱᱚᱰᱮ ᱦᱮᱡ ᱠᱟᱛᱮ ᱱᱚᱣᱟ ᱨᱤᱞᱮᱴᱮᱰ ᱵᱷᱤᱰᱤᱭᱳ ᱵᱮᱱᱟᱣ ᱠᱟᱛᱮ ᱟᱯᱮ ᱠᱨᱳᱲᱯᱚᱛᱤ ᱦᱚᱸ ᱵᱮᱱᱟᱣ ᱫᱟᱲᱮᱭᱟᱜᱼᱟ ᱯᱮ᱾ ᱛᱚ ᱠᱨᱳᱲᱯᱚᱛᱤ ᱵᱮᱱᱟᱣ ᱢᱟᱲᱟᱝ ᱨᱮ ᱟᱢᱟᱜ ᱟᱹᱰᱤ ᱜᱟᱱ ᱜᱮ ᱞᱟᱠ ᱛᱟᱦᱮᱸ ᱫᱚᱨᱠᱟᱨ ᱠᱟᱱᱟ᱾ ᱟᱨ ᱞᱟᱠ ᱡᱩᱫᱤ ᱟᱢᱟᱜ ᱢᱮᱱᱟᱜ ᱛᱟᱢ ᱠᱷᱟᱱ, ᱛᱟᱦᱚᱞᱮ ᱟᱢ ᱫᱚ ᱥᱟᱯᱳᱨᱴ ᱮᱢ ᱧᱟᱢ ᱜᱮᱭᱟ᱾ ᱟᱨ ᱥᱟᱯᱳᱨᱴ ᱟᱢ ᱡᱩᱫᱤ ᱵᱟᱝ ᱮᱢ ᱧᱟᱢᱟ, ᱛᱟᱦᱚᱞᱮ ᱰᱤᱢᱳᱴᱤᱵᱷᱮᱴ ᱨᱮᱱᱟᱜ ᱫᱚ ᱪᱮᱫ ᱦᱚᱸ ᱵᱟᱝ ᱜᱟᱱᱚᱜᱼᱟ᱾ ᱛᱚ ᱤᱭᱩᱴᱩᱵᱽ ᱯᱞᱟᱴᱯᱷᱚᱨᱢ ᱨᱮᱦᱚᱸ ᱱᱚᱝᱠᱟ ᱜᱮ, ᱟᱢ ᱡᱩᱫᱤ ᱱᱤᱭᱟᱹ ᱯᱞᱟᱴᱯᱷᱚᱨᱢ ᱵᱟᱝ ᱠᱟᱛᱮ ᱨᱮᱦᱚᱸ, ᱟᱢ ᱡᱟᱦᱟᱸ ᱟᱫᱟᱨᱥ ᱥᱳᱥᱟᱞ ᱢᱤᱰᱤᱭᱟ ᱯᱞᱟᱴᱯᱷᱚᱨᱢ ᱨᱮᱢ ᱪᱟᱞᱟᱜᱼᱟ, ᱥᱮᱢ ᱨᱤᱞᱮᱴᱮᱰ ᱜᱮ ᱴᱤᱯᱥ ᱴᱨᱤᱠᱥ ᱯᱷᱚᱞᱳ ᱦᱩᱭᱩᱜ ᱛᱟᱢᱟ᱾ ᱪᱮᱫᱟᱜ ᱥᱮ ᱟᱢ ᱱᱤᱭᱟᱹ ᱯᱞᱟᱴᱯᱷᱚᱨᱢ ᱨᱮ ᱟᱢ ᱚᱠᱚᱭ ᱨᱤᱞᱮᱴᱮᱰ ᱮᱢ ᱦᱚᱲᱮᱢ ᱯᱷᱚᱞᱳ ᱠᱚᱣᱟ, ᱥᱮ ᱟᱢ ᱪᱮᱫ ᱞᱮᱠᱟ ᱠᱟᱛᱮᱢ ᱤᱭᱩᱴᱩᱵᱟᱨ ᱮᱢ ᱵᱮᱱᱟᱜᱼᱟ, ᱤᱭᱩᱴᱩᱵᱟᱨ ᱪᱮᱫ ᱞᱮᱠᱟ ᱠᱟᱛᱮ ᱵᱮᱱᱟᱣ ᱟᱠᱟᱱᱟ ᱠᱚ, ᱱᱤᱛᱚᱜ ᱡᱟᱦᱟᱸᱭᱟᱜ ᱵᱷᱤᱰᱤᱭᱳ ᱠᱚ ᱧᱮᱞ ᱠᱟᱛᱮ ᱟᱯᱮ ᱥᱮᱬᱟ ᱠᱟᱫᱟ ᱯᱮ, ᱟᱯᱮ ᱡᱟᱦᱟᱸᱭᱟᱜ ᱵᱷᱤᱰᱤᱭᱳ ᱧᱮᱞ ᱠᱟᱛᱮ ᱯᱮ, ᱱᱩᱠᱩ ᱦᱚᱸ ᱢᱤᱫ ᱥᱚᱢᱚᱭ ᱤᱭᱩᱴᱩᱵᱟᱨ ᱜᱮ ᱛᱟᱦᱮᱸ ᱠᱟᱱᱟ ᱠᱚ᱾ ᱤᱭᱩᱴᱩᱵᱟᱨ ᱡᱩᱫᱤ ᱵᱟᱠᱚ ᱛᱟᱦᱮᱸ ᱠᱚᱜᱼᱟ ᱠᱚ, ᱟᱠᱚ ᱪᱮᱫ ᱞᱮᱠᱟ ᱠᱟᱛᱮ ᱵᱷᱤᱰᱤᱭᱳ ᱵᱮᱱᱟᱣ ᱠᱟᱜᱼᱟ ᱠᱚ? ᱟᱠᱚ ᱦᱚᱸ ᱢᱤᱫ ᱥᱚᱢᱚᱭ ᱤᱭᱩᱴᱩᱵᱟᱨ ᱛᱟᱦᱮᱸ ᱠᱟᱱᱟ ᱠᱚ᱾ ᱟᱨ ᱟᱫᱚ ᱟᱠᱚ ᱡᱟᱦᱟᱱ ᱨᱤᱞᱮᱴᱮᱰ ᱟᱜ ᱜᱮ ᱪᱮᱱᱮᱞ ᱠᱨᱤᱭᱮᱴ ᱠᱮᱫ, ᱴᱮᱠᱱᱤᱠᱮᱞᱟᱜ ᱨᱤᱞᱮᱴᱮᱰ ᱪᱮᱱᱮᱞ ᱠᱨᱤᱭᱮᱴ ᱠᱮᱫ, ᱥᱮ ᱮᱞᱵᱟᱢᱟᱜ ᱨᱤᱞᱮᱴᱮᱰᱟᱜ, ᱥᱮ ᱠᱚᱢᱮᱰᱤ, ᱡᱟᱦᱟᱸ ᱨᱤᱞᱮᱴᱮᱰ ᱟᱜ ᱜᱮ ᱪᱮᱱᱮᱞ ᱠᱨᱤᱭᱮᱴ ᱠᱮᱫ, ᱛᱚᱵᱮ ᱟᱠᱚ ᱦᱚᱸ ᱢᱤᱫᱴᱤᱝ ᱤᱭᱩᱴᱩᱵᱟᱨ ᱜᱮ ᱠᱟᱱᱟ ᱠᱚ᱾ ᱤᱭᱩᱴᱩᱵᱽ ᱨᱮ ᱡᱟᱦᱟᱸ ᱛᱤᱱᱟᱹᱜ ᱦᱚᱲ ᱜᱮ ᱵᱷᱤᱰᱤᱭᱳ ᱵᱮᱱᱟᱣᱟᱠᱚ, ᱡᱚᱛᱚ ᱦᱚᱲ ᱜᱮ ᱤᱭᱩᱴᱩᱵᱟᱨ ᱫᱚ ᱠᱟᱱᱟ ᱠᱚ᱾ ᱛᱚ ᱤᱭᱩᱴᱩᱵᱟᱨᱟᱜ ᱢᱟᱱᱮ ᱪᱮᱫ, ᱫᱷᱟᱯ ᱫᱷᱟᱯ ᱢᱤᱫᱴᱤᱝ ᱥᱤᱲᱤ ᱞᱮᱠᱟ ᱥᱮ, ᱚᱠᱚᱭ ᱡᱮᱨᱚᱠᱚᱢ ᱢᱟᱲᱟᱝ ᱛᱮ ᱦᱮᱡ ᱟᱠᱟᱱᱟ, ᱩᱱᱤᱭᱟᱜ ᱫᱚ ᱮᱠᱥᱯᱤᱨᱤᱭᱮᱱᱥ ᱫᱚ ᱱᱟᱣᱟ ᱠᱷᱚᱱᱟᱜ ᱫᱚ ᱩᱱᱤᱭᱟᱜ ᱫᱚ ᱡᱟᱹᱥᱛᱤᱜ ᱛᱟᱭᱟ, ᱚᱱᱟ ᱢᱟ ᱥᱟᱵᱷᱟᱵᱤᱠ᱾ ᱟᱨ ᱚᱱᱟ ᱢᱟ ᱦᱩᱭᱩᱜ ᱜᱮᱭᱟ᱾ ᱪᱮᱫᱟᱜ ᱥᱮ ᱱᱤᱛᱚᱜ ᱤᱭᱩᱴᱩᱵᱽ ᱯᱞᱟᱴᱯᱷᱚᱨᱢ ᱨᱮ ᱟᱯᱮ ᱡᱩᱫᱤ ᱧᱮᱞ ᱠᱚᱣᱟ ᱯᱮ, ᱚᱠᱚᱭ ᱛᱤᱱᱟᱹᱜ ᱥᱟᱠᱥᱮᱥ ᱧᱟᱢ ᱠᱟᱫᱟᱭ, ᱚᱠᱚᱭ ᱛᱤᱱᱟᱹᱜ ᱟᱱᱥᱟᱠᱥᱮᱥᱚᱜ ᱠᱟᱱᱟᱭ, ᱟᱯᱮ ᱡᱩᱫᱤ ᱱᱚᱣᱟ ᱫᱤᱥᱟᱹᱭᱟᱯᱮ, ᱛᱟᱦᱚᱞᱮ ᱟᱯᱮ ᱥᱩᱫᱷᱩ ᱱᱚᱰᱮ ᱢᱤᱫᱴᱤᱝ ᱜᱮ ᱠᱚᱱᱴᱮᱱᱴ ᱧᱟᱢᱟᱯᱮ᱾ ᱪᱮᱫ ᱞᱟᱹᱭ ᱢᱮᱥᱮ, ᱟᱱᱥᱟᱠᱥᱮᱥ ᱛᱟᱭᱱᱚᱢ ᱨᱮ ᱪᱮᱫ ᱨᱤᱡᱮᱱ ᱢᱮᱱᱟᱜᱼᱟ? ᱪᱮᱫ ᱠᱟᱨᱚᱱ ᱦᱩᱭ ᱫᱟᱲᱮᱭᱟᱜᱼᱟ, ᱪᱮᱫ ᱠᱷᱟᱹᱛᱤᱨ ᱛᱮ ᱟᱡ ᱟᱱᱥᱟᱠᱥᱮᱥ ᱮᱱᱟᱭ, ᱱᱚᱣᱟ ᱯᱞᱟᱴᱯᱷᱚᱨᱢ ᱨᱮ ᱵᱟᱭ ᱥᱟᱠᱥᱮᱥ ᱫᱟᱲᱮᱭᱟᱫᱟᱭ? ᱚᱱᱟ ᱠᱤ ᱟᱭᱟᱜ ᱱᱤᱡᱮᱨᱟᱜ ᱢᱮᱦᱱᱚᱛ ᱛᱟᱦᱮᱸ ᱠᱟᱱ ᱛᱟᱭᱟ ᱥᱮ ᱮᱴᱟᱜ ᱦᱚᱲᱟᱜ ᱠᱟᱹᱢᱤ ᱠᱟᱜᱼᱟ ᱠᱚ, ᱮᱴᱟᱜ ᱦᱚᱲᱟᱜ ᱠᱚᱱᱴᱮᱱᱴ ᱦᱟᱛᱟᱣ ᱠᱟᱛᱮ ᱱᱤᱡᱮ ᱠᱚᱨᱟᱣ ᱠᱟᱜᱼᱟᱭ? ᱚᱱᱟ ᱦᱚᱸ ᱱᱚᱰᱮ ᱟᱹᱰᱤᱜᱟᱱ ᱜᱮ ᱰᱤᱥᱟᱭᱤᱰᱟᱭ᱾ ᱪᱮᱫᱟᱜ ᱤᱧ ᱞᱟᱹᱭᱫᱟ, ᱟᱯᱮ ᱡᱩᱫᱤ ᱟᱯᱮᱭᱟᱜ ᱱᱤᱭᱟᱹ ᱯᱞᱟᱴᱯᱷᱚᱨᱢ ᱨᱮ ᱡᱩᱫᱤ ᱤᱧ ᱞᱮᱠᱟ ᱟᱯᱮ ᱦᱚᱸ ᱡᱩᱫᱤ ᱵᱷᱤᱰᱤᱭᱳ ᱵᱮᱱᱟᱣ ᱫᱟᱯᱮ, ᱟᱯᱮ ᱡᱩᱫᱤ ᱱᱤᱭᱟᱹ ᱯᱞᱟᱴᱯᱷᱚᱨᱢ ᱨᱮ ᱥᱟᱠᱥᱮᱥ ᱧᱟᱢ ᱥᱟᱱᱟᱭᱮᱫ ᱯᱮᱭᱟ, ᱛᱟᱦᱚᱞᱮ ᱟᱯᱮᱭᱟᱜ 2023 ᱨᱮ ᱦᱮᱡ ᱠᱟᱛᱮ ᱪᱮᱱᱮᱞ ᱠᱨᱤᱭᱮᱴ ᱠᱟᱛᱮ ᱱᱤᱡᱮᱨᱟᱜ ᱠᱚᱱᱴᱮᱱᱴ ᱪᱮᱛᱟᱱ ᱨᱮ ᱯᱷᱳᱠᱟᱥ ᱯᱮ᱾ ᱟᱯᱮ ᱵᱟᱰᱟᱭᱟᱯᱮ ᱤᱭᱩᱴᱩᱵᱽ ᱨᱮ ᱠᱤᱪᱷᱩ ᱦᱚᱲ ᱢᱤᱫᱴᱤᱝ ᱵᱟᱨᱭᱟ ᱵᱷᱤᱰᱤᱭᱳ ᱛᱮᱜᱮ ᱵᱷᱟᱭᱨᱟᱞᱚᱜ ᱠᱟᱱᱟ ᱠᱚ, ᱟᱨ ᱠᱤᱪᱷᱩ ᱦᱚᱲ ᱟᱹᱰᱤ ᱟᱭᱢᱟ ᱵᱷᱤᱰᱤᱭᱳ ᱮᱢ ᱠᱟᱛᱮ ᱪᱮᱱᱮᱞ ᱵᱷᱟᱭᱨᱟᱞᱚᱜ ᱛᱟᱠᱚᱣᱟ᱾ ᱛᱚᱵᱮ ᱧᱮᱞ ᱯᱮ, ᱤᱭᱩᱴᱩᱵᱽ ᱨᱮᱫᱚ ᱤᱱᱠᱟᱹ ᱦᱩᱭᱩᱜ ᱜᱮᱭᱟ᱾ ᱛᱚ ᱛᱤᱱ ᱵᱷᱳᱨ ᱤᱭᱩᱴᱩᱵᱽ ᱨᱮ ᱟᱢ ᱥᱟᱯᱳᱨᱴ ᱵᱟᱝ ᱧᱟᱢᱟᱢ, ᱩᱱ ᱵᱷᱳᱨ ᱟᱢ ᱠᱩᱨᱩᱢᱩᱴᱩ ᱪᱷᱩᱴᱟᱹᱣ ᱠᱚᱜ ᱢᱮ᱾ ᱟᱢ ᱡᱮᱨᱚᱠᱚᱢ ᱵᱷᱤᱰᱤᱭᱳᱢ ᱟᱯᱞᱳᱰᱟ ᱥᱮ ᱡᱮᱨᱚᱠᱚᱢ ᱵᱷᱤᱰᱤᱭᱳ ᱟᱯᱞᱳᱰ ᱫᱟᱲᱮᱭᱟᱜ ᱠᱟᱱᱟᱢ ᱱᱤᱛᱚᱜ, ᱟᱢ ᱤᱱᱠᱟᱹ ᱜᱮ ᱵᱷᱤᱰᱤᱭᱳ ᱟᱯᱞᱳᱰ ᱢᱮ᱾ ᱚᱱᱟ ᱠᱷᱚᱱᱟᱜ ᱡᱩᱫᱤᱢ ᱫᱟᱲᱮᱭᱟᱜ ᱠᱷᱟᱱᱮ ᱟᱨᱚ ᱢᱤᱫᱴᱤᱝ ᱵᱟᱨᱭᱟ ᱥᱮ ᱯᱮᱭᱟ ᱯᱟᱨ ᱰᱮ, ᱮᱵᱷᱨᱤ ᱰᱮ ᱢᱤᱫᱴᱤᱝ ᱵᱟᱨᱭᱟ ᱯᱮᱭᱟ ᱯᱩᱱᱭᱟ ᱡᱟᱦᱟᱸ ᱛᱤᱱᱟᱹᱜ ᱜᱮᱢ ᱫᱟᱲᱮᱭᱟᱜ ᱩᱱᱟᱹᱜ ᱠᱟᱛᱮ ᱵᱷᱤᱰᱤᱭᱳ ᱟᱯᱞᱳᱰ ᱢᱮ᱾ ᱛᱚ ᱵᱷᱤᱰᱤᱭᱳ ᱟᱯᱞᱳᱰ ᱛᱮᱫᱚ ᱵᱟᱝ ᱛᱟᱭᱱᱚᱢᱚᱜᱼᱟ᱾ ᱪᱮᱫᱟᱜ ᱤᱧ ᱞᱟᱹᱭᱫᱟ, ᱟᱯᱮ ᱡᱩᱫᱤ ᱥᱮᱬᱟ ᱥᱮᱬᱟ ᱪᱮᱱᱮᱞ ᱠᱚ ᱡᱩᱫᱤ ᱧᱮᱞᱟᱯᱮ, ᱱᱤᱭᱩᱡᱽ ᱪᱮᱱᱮᱞ ᱠᱚ ᱧᱮᱞ ᱯᱮ, ᱟᱠᱚᱣᱟᱜ ᱢᱟᱱᱮ ᱥᱟᱵᱥᱠᱨᱟᱭᱵᱟᱨ ᱟᱹᱰᱤ ᱡᱟᱹᱥᱛᱤ, ᱠᱤᱱᱛᱩ ᱵᱷᱤᱭᱩᱡᱽ ᱵᱟᱝ ᱦᱤᱡᱩᱜ ᱜᱮ ᱨᱮᱦᱚᱸ, ᱟᱠᱚ ᱠᱤ ᱱᱤᱭᱩᱡᱽ ᱵᱟᱠᱚ ᱥᱮᱭᱟᱨ ᱜᱮᱭᱟ ᱠᱚ ᱥᱮ ᱟᱠᱚ ᱢᱳᱴᱤᱵᱷᱮᱥᱚᱱ ᱵᱟᱠᱚ ᱥᱮᱭᱟᱨ ᱜᱮᱭᱟ ᱠᱚ ᱥᱮ ᱟᱠᱚ ᱦᱚᱲ ᱠᱚ ᱞᱟᱹᱜᱤᱫ ᱵᱷᱤᱰᱤᱭᱳ ᱵᱟᱠᱚ ᱥᱮᱭᱟᱨ ᱜᱮᱭᱟ ᱠᱚ? ᱚᱱᱠᱟ ᱦᱩᱭ ᱠᱟᱱᱟ? ᱚᱱᱠᱟ ᱫᱚ ᱛᱤᱥ ᱦᱚᱸ ᱵᱟᱝ ᱦᱩᱭ ᱠᱟᱱᱟ᱾ ᱪᱮᱫᱟᱜ ᱥᱮ ᱟᱢ ᱫᱚ ᱵᱷᱤᱰᱤᱭᱳ ᱵᱮᱱᱟᱣ ᱦᱮᱡ ᱟᱠᱟᱱᱟ, ᱟᱢ ᱡᱟᱦᱟᱸ ᱱᱚᱞᱮᱡᱽ ᱮᱢ ᱮᱢᱟ ᱠᱚᱣᱟ ᱥᱮ ᱟᱢᱟᱜ ᱵᱷᱤᱰᱤᱭᱳ ᱨᱮ ᱡᱟᱦᱟᱸ ᱠᱚᱱᱴᱮᱱᱴ ᱦᱮᱱᱟᱜ ᱛᱟᱢᱟ, ᱚᱱᱟ ᱠᱚᱱᱴᱮᱱᱴ ᱞᱮᱠᱟᱛᱮ ᱡᱩᱫᱤ ᱦᱚᱲ ᱢᱳᱴᱤᱵᱷᱮᱥᱚᱱ ᱮᱢᱟ ᱠᱚᱣᱟ, ᱟᱢᱟᱜ ᱠᱚᱱᱴᱮᱱᱴ ᱞᱮᱠᱟᱛᱮ ᱡᱩᱫᱤ ᱦᱚᱲ ᱥᱮᱬᱟ ᱫᱟᱲᱮᱭᱟᱜᱼᱟ ᱠᱚ, ᱟᱢᱟᱜ ᱠᱚᱱᱴᱮᱱᱴ ᱞᱮᱠᱟᱛᱮ ᱡᱩᱫᱤ ᱦᱚᱲᱟᱜ ᱟᱹᱰᱤᱜᱟᱱ ᱜᱮ ᱦᱮᱞᱯᱚᱜᱼᱟ, ᱛᱟᱦᱚᱞᱮ ᱟᱢ ᱚᱱᱟ ᱠᱚᱱᱴᱮᱱᱴ ᱟᱢ ᱵᱮᱱᱟᱣ ᱢᱮ᱾ ᱦᱚᱲ ᱚᱵᱚᱥᱥᱳᱭ ᱧᱮᱞᱟ ᱠᱚ, ᱢᱤᱫ ᱥᱚᱢᱚᱭ ᱧᱮᱞᱟ ᱠᱚ᱾ ᱱᱤᱛᱚᱜ ᱦᱚᱭᱛᱳ ᱵᱟᱠᱚ ᱧᱮᱞᱮᱫ ᱛᱟᱢᱟ ᱠᱚ, ᱵᱟᱠᱚ ᱠᱩᱥᱤᱭᱟᱜ ᱠᱟᱱᱟ ᱠᱚ, ᱦᱚᱭᱛᱳ ᱠᱟᱛᱷᱟ ᱨᱚᱲᱟᱜ ᱵᱟᱠᱚ ᱠᱩᱥᱤᱭᱟᱜ ᱠᱟᱱᱟ ᱠᱚ, ᱤᱧᱟᱹᱜ ᱡᱮᱨᱚᱠᱚᱢ ᱤᱧᱟᱹᱜ ᱠᱟᱛᱷᱟ ᱠᱚ ᱦᱚᱭᱛᱳ ᱡᱷᱚᱛᱚ ᱦᱚᱲ ᱫᱚ ᱵᱟᱠᱚ ᱵᱩᱡᱷᱟᱹᱣ ᱫᱟᱲᱮᱭᱟᱜᱼᱟ ᱠᱚ᱾ ᱤᱧ ᱡᱟᱦᱟᱸ ᱠᱟᱛᱷᱟ ᱠᱚᱧ ᱨᱚᱲᱟ, ᱚᱱᱟ ᱠᱟᱛᱷᱟ ᱦᱚᱭᱛᱳ ᱠᱤᱪᱷᱩ ᱦᱚᱲ ᱫᱚ ᱞᱟᱹᱭᱟ ᱠᱚ ᱤᱧ ᱫᱚ ᱢᱤᱠᱥ ᱞᱮᱝᱜᱩᱭᱮᱡᱽ ᱛᱤᱧ ᱨᱚᱲᱮᱫᱼᱟ, ᱩᱱᱤ ᱫᱚ ᱢᱟᱱᱮ ᱥᱟᱱᱛᱟᱲ ᱫᱚ ᱵᱟᱝ ᱠᱟᱱᱟᱭ, ᱩᱱᱤ ᱫᱚ ᱢᱟᱱᱮ ᱮᱴᱟᱜ ᱜᱤᱫᱽᱨᱟᱹ ᱠᱟᱱᱟᱭ, ᱱᱚᱝᱠᱟ ᱦᱚᱸ ᱟᱹᱰᱤ ᱦᱚᱲ ᱠᱚ ᱠᱚᱢᱮᱱᱴ ᱜᱮᱭᱟ ᱠᱚ᱾ ᱛᱚ ᱤᱱᱠᱩ ᱡᱟᱦᱟᱸᱭ ᱠᱚ ᱞᱟᱹᱭᱟ ᱠᱚ, ᱩᱱᱠᱩ ᱫᱚ ᱵᱟᱠᱚ ᱵᱩᱡᱽ ᱫᱟᱲᱮᱭᱟᱜ ᱜᱮᱭᱟ ᱠᱚ ᱤᱧ ᱡᱮ ᱚᱞᱨᱮᱰᱤ ᱢᱟᱱᱮ ᱚᱠᱟ ᱠᱟᱥᱴ ᱨᱤᱱᱤᱡ ᱠᱟᱹᱱᱟᱹᱧ, ᱟᱵᱚᱣᱟᱜ ᱥᱟᱱᱛᱟᱞᱤ ᱠᱟᱥᱴ ᱥᱮ ᱢᱟᱱᱮ ᱟᱫᱟᱨᱥ ᱠᱟᱥᱴ ᱨᱤᱱᱤᱡ ᱠᱟᱹᱱᱟᱹᱧ, ᱚᱱᱟᱜᱮ ᱟᱹᱰᱤ ᱦᱚᱲ ᱵᱟᱠᱚ ᱵᱟᱰᱟᱭᱟᱠᱚ᱾ ᱛᱚ ᱧᱮᱞ ᱯᱮ, ᱤᱧ ᱚᱠᱟ ᱞᱮᱝᱜᱩᱭᱮᱡᱽ ᱛᱮᱧ ᱨᱚᱲᱮᱫᱼᱟ, ᱤᱧ ᱫᱚ ᱱᱚᱣᱟ ᱨᱤᱱᱤᱡ ᱜᱤᱧ ᱠᱟᱱᱟ᱾ ᱟᱨ ᱚᱱᱟ ᱠᱷᱟᱹᱛᱤᱨ ᱛᱮ ᱤᱧ ᱱᱚᱣᱟ ᱞᱮᱝᱜᱩᱭᱮᱡᱽ ᱛᱮ ᱤᱧ ᱴᱷᱤᱠ ᱠᱟᱛᱮ ᱵᱟᱝ ᱥᱯᱚᱥᱴᱚ ᱠᱟᱛᱮ ᱵᱟᱝ ᱩᱪᱪᱟᱨᱚᱱ ᱫᱟᱲᱮᱭᱟᱜ ᱠᱟᱱ ᱨᱮᱦᱚᱸ, ᱱᱚᱣᱟ ᱞᱮᱝᱜᱩᱭᱮᱡᱽ ᱛᱮ ᱵᱷᱤᱰᱤᱭᱳ ᱵᱮᱱᱟᱣ ᱤᱫᱤ ᱫᱚ ᱱᱮᱛᱟᱨ ᱫᱷᱟᱹᱵᱤᱡ ᱦᱚᱸ᱾ ᱛᱚ ᱤᱧ ᱯᱷᱟᱥᱴ ᱯᱷᱟᱥᱴ ᱡᱚᱠᱷᱚᱱ ᱵᱷᱤᱰᱤᱭᱳᱧ ᱠᱚᱨᱟᱣ ᱠᱟᱜᱼᱟ, ᱵᱷᱤᱰᱤᱭᱳ ᱛᱮᱭᱟᱨ ᱛᱮ ᱚᱥᱩᱵᱤᱫᱷᱟ ᱠᱚᱜ ᱛᱤᱧᱟᱹ, ᱯᱨᱚᱵᱞᱮᱢ ᱠᱚᱜ ᱛᱤᱧᱟᱹ ᱟᱹᱰᱤᱜᱟᱱ᱾ ᱛᱚ ᱚᱱᱟ ᱯᱨᱚᱵᱞᱮᱢ ᱠᱚ ᱱᱮᱛᱟᱨ ᱦᱚᱸ ᱦᱩᱭᱩᱜ ᱜᱮ ᱛᱤᱧᱟᱹ᱾ ᱛᱚ ᱚᱱᱟ ᱯᱨᱚᱵᱞᱮᱢ ᱛᱤᱱᱟᱹᱜ ᱴᱟ ᱦᱤᱡᱩᱜ ᱠᱟᱱ ᱫᱤᱱ ᱨᱮ ᱛᱤᱱᱟᱹᱜ ᱴᱟ ᱥᱚᱞᱵᱷ ᱵᱚᱱ, ᱤᱧ ᱦᱚᱸ ᱵᱟᱝ ᱵᱟᱰᱟᱭᱟᱹᱧ᱾ ᱛᱚ ᱟᱯᱮ ᱡᱮᱨᱚᱠᱚᱢ ᱥᱟᱯᱳᱨᱴ ᱤᱧ ᱮᱢᱟᱱ ᱠᱟᱱᱟ ᱯᱮ, ᱤᱱᱠᱟᱹ ᱜᱮ ᱜᱚᱲᱚ ᱥᱚᱯᱚᱦᱚᱫ ᱮᱢᱟ ᱞᱮᱠᱷᱟᱱ ᱤᱧ ᱟᱥᱟᱭᱮᱫᱟᱹᱧ ᱟᱹᱰᱤ ᱞᱚᱜᱚᱱ ᱤᱧ ᱤᱱᱟᱹ ᱯᱨᱚᱵᱞᱮᱢ ᱠᱷᱚᱱ ᱥᱚᱞᱵᱷ ᱠᱟᱛᱮᱧ ᱩᱰᱩᱠᱚᱜᱼᱟ᱾ ᱛᱚ ᱜᱟᱭᱤᱥ, ᱤᱱᱟᱹ ᱵᱷᱤᱰᱤᱭᱳ ᱨᱮᱫᱚ ᱟᱨ ᱡᱟᱹᱥᱛᱤ ᱠᱟᱛᱷᱟ ᱵᱟᱝ ᱤᱧ ᱨᱚᱲᱟ᱾ ᱛᱚ ᱵᱷᱤᱰᱤᱭᱳ ᱧᱮᱞᱮᱫ ᱯᱮ ᱡᱟᱦᱟᱸᱭ ᱠᱚ, ᱟᱞᱚ ᱯᱮ ᱰᱤᱢᱳᱴᱤᱵᱷᱮᱴᱚᱜᱼᱟ ᱯᱮ᱾ ᱛᱚ ᱤᱱᱟᱹ ᱪᱮᱱᱮᱞ ᱨᱮ ᱮᱵᱷᱨᱤᱰᱮ ᱨᱮᱜᱩᱞᱟᱨ ᱟᱯᱮ ᱠᱚ ᱞᱟᱹᱜᱤᱫ ᱤᱢᱯᱚᱨᱴᱮᱱᱴ ᱤᱱᱯᱷᱚᱨᱢᱮᱥᱚᱱ ᱟᱨ ᱢᱳᱴᱤᱵᱷᱮᱥᱚᱱ ᱨᱤᱞᱮᱴᱮᱰ ᱠᱟᱛᱷᱟ ᱠᱚᱫᱚᱧ ᱟᱹᱜᱩᱭᱮᱫᱟ᱾